ᱠᱤᱫᱤᱧᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱦᱟᱞᱮᱞᱩᱭᱟ᱾ ᱤᱧ ᱫᱚ ᱤᱥᱚᱨᱟᱜ ᱚᱲᱟᱜ ᱠᱚ ᱨᱤᱭᱟᱹᱣ ᱠᱤᱫᱤᱧᱟ, ᱤᱧ ᱫᱚᱠᱚ ᱨᱤᱭᱟᱹᱣ ᱠᱤᱫᱤᱧᱟ, ᱫᱮᱞᱟ ᱜᱤᱨᱡᱟᱹ ᱵᱚᱱ ᱪᱟᱞᱟᱜᱼᱟ, ᱤᱧ ᱫᱚᱠᱚ ᱨᱤᱭᱟᱹᱣ ᱠᱤᱫᱤᱧᱟ, ᱫᱮᱞᱟ ᱱᱚᱰᱮ ᱵᱤᱱᱛᱤ ᱥᱚᱵᱷᱟ ᱨᱮᱵᱚᱱ ᱪᱟᱞᱟᱜᱼᱟ᱾ ᱢᱮᱱᱮᱫ ᱠᱟᱱᱟ, ᱟᱹᱰᱤ ᱨᱟᱹᱥᱠᱟᱹᱧ ᱟᱹᱭᱠᱟᱹᱣ ᱠᱮᱫᱟ, ᱮᱱᱛᱮ ᱯᱨᱚᱵᱷᱩ ᱴᱷᱮᱱ ᱤᱧ ᱪᱟᱞᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱨᱟᱹᱥᱠᱟᱹ ᱵᱚᱱ ᱟᱹᱭᱠᱟᱹᱣ ᱠᱟᱜ ᱜᱮᱭᱟ᱾ ᱟᱫᱚ ᱟᱹᱰᱤ ᱩᱛᱟᱹᱨ ᱠᱟᱹᱢᱤ ᱵᱟᱹᱜᱤᱭᱟᱜ ᱠᱟᱱ, ᱱᱤᱛᱚᱜ ᱢᱟ ᱦᱩᱲᱩ ᱜᱮᱫ ᱦᱚᱸ ᱟᱨ ᱠᱷᱟᱹᱨᱟᱹᱭ ᱠᱚᱦᱚᱸ ᱠᱚ ᱵᱮᱱᱟᱣ ᱵᱟᱲᱟᱭᱮᱫ᱾ ᱦᱟᱞᱮᱞᱩᱭᱟ᱾ ᱦᱟᱞᱮᱞᱩᱭᱟ᱾ ᱚᱱᱟ ᱠᱷᱚᱡ ᱢᱚᱡᱽ ᱠᱟᱱᱟ, ᱟᱞᱚᱢ ᱦᱤᱡᱩᱜᱼᱟ᱾ ᱦᱟᱞᱮᱞᱩᱭᱟ᱾ ᱦᱟᱞᱮᱞᱩᱭᱟ᱾ ᱪᱮᱫ ᱯᱷᱟᱭᱫᱟ ᱦᱚᱸ ᱵᱟᱹᱱᱩᱜᱼᱟ᱾ ᱡᱤᱥᱩ ᱢᱟᱹᱥᱤ ᱨᱟᱹᱥᱠᱟᱹ ᱛᱮ ᱯᱟᱸᱡᱟᱭ ᱯᱮ, ᱡᱳᱨ ᱢᱚᱴ ᱛᱮ ᱵᱟᱝ᱾ ᱪᱮᱫ ᱯᱷᱟᱭᱫᱟ? ᱚᱱᱟ ᱠᱷᱚᱡ ᱢᱚᱡᱽ ᱠᱟᱱᱟ, ᱫᱩᱲᱩᱵ ᱠᱚᱜ ᱢᱮ ᱚᱲᱟᱜ ᱨᱮᱜᱮ᱾ ᱱᱚᱰᱮ ᱦᱮᱡ ᱠᱚᱜᱼᱟ, ᱚᱲᱟᱜ ᱨᱮᱢᱟ ᱠᱷᱟᱹᱨᱟᱹᱭ ᱨᱮ ᱦᱮᱱᱟᱜ ᱛᱟᱢ ᱫᱚᱱ ᱵᱟᱲᱟᱭ᱾ ᱦᱟᱞᱮᱞᱩᱭᱟ᱾ ᱦᱟᱞᱮᱞᱩᱭᱟ᱾ ᱜᱩᱨᱤᱡ ᱠᱷᱟᱱᱮᱢ ᱥᱤᱯᱤᱧᱚᱜ ᱫᱟ᱾ ᱟᱨ ᱱᱚᱰᱮ ᱫᱚᱢ ᱫᱩᱲᱩᱵ ᱠᱟᱱᱟ, ᱦᱚᱭ ᱞᱮᱠᱟ ᱯᱟᱨᱚᱢ ᱪᱟᱞᱟᱜ ᱠᱟᱱᱟ᱾ ᱟᱫᱚ ᱪᱮᱫ ᱮᱢ ᱯᱷᱟᱭᱫᱟ ᱠᱮᱫᱟ? ᱚᱱᱟ ᱠᱷᱚᱡ ᱢᱚᱡᱽ ᱠᱟᱱᱟ, ᱚᱠᱟ ᱴᱷᱮᱡ ᱢᱚᱱᱮ, ᱚᱸᱰᱮ ᱜᱮ ᱛᱟᱦᱮᱱ ᱡᱟᱹᱨᱩᱲ ᱠᱟᱱᱟ᱾ ᱦᱟᱞᱮᱞᱩᱭᱟ᱾ ᱦᱟᱞᱮᱞᱩᱭᱟ᱾ ᱡᱩᱫᱤᱢ ᱦᱤᱡᱩᱜ ᱠᱷᱟᱡ, ᱡᱤᱥᱩᱭ ᱢᱮᱱᱮᱫ ᱠᱟᱱᱟ, ᱤᱧ ᱫᱚᱠᱚ ᱨᱤᱭᱟᱹᱣ ᱠᱤᱫᱤᱧᱟ, ᱟᱹᱰᱤ ᱠᱩᱥᱤᱧ ᱟᱹᱭᱠᱟᱹᱣ ᱠᱮᱫᱟ, ᱮᱱᱛᱮ ᱤᱥᱚᱨ ᱴᱷᱮᱱ ᱪᱟᱞᱟᱜ ᱠᱟᱱᱟ᱾ ᱟᱨ ᱛᱤᱨᱮ ᱟᱹᱰᱤ ᱠᱩᱥᱤ ᱛᱮᱢ ᱦᱤᱡᱩᱜᱼᱟ, ᱡᱚᱛᱚᱣᱟᱜ ᱮᱢ ᱧᱟᱢᱟ᱾ ᱦᱟᱞᱮᱞᱩᱭᱟ᱾ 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 ᱡᱚᱛᱚ ᱦᱚᱲ ᱢᱮᱱᱟᱜ ᱯᱮ ᱜᱮᱭᱟ ᱥᱮ ᱱᱤᱛᱚᱜ ᱠᱷᱟᱹᱨᱟᱹᱭ ᱨᱮᱜᱮ ᱟᱨ ᱠᱷᱮᱛ ᱨᱮ ᱢᱮᱱᱟᱜ ᱯᱮᱭᱟ? ᱛᱤᱱᱟᱹᱜ ᱢᱮᱱᱟᱜ ᱯᱮᱭᱟ, ᱟᱯᱮ ᱯᱮ ᱥᱮᱱ ᱫᱟᱲᱮᱭᱟᱜᱼᱟ᱾ ᱦᱟᱞᱮᱞᱩᱭᱟ᱾ ᱵᱟᱹᱧ ᱢᱮᱱᱫᱟ ᱵᱚᱞᱮ ᱦᱚᱲᱢᱚ ᱱᱚᱰᱮ, ᱢᱚᱱᱮ ᱮᱴᱟᱜ ᱨᱮ᱾ ᱦᱚᱲᱢᱚ ᱱᱚᱰᱮ ᱢᱮᱱᱟᱜ ᱠᱷᱟᱡ ᱢᱚᱱᱮ ᱦᱚᱸ ᱱᱚᱰᱮ ᱜᱮ, ᱛᱚᱵᱮ ᱵᱷᱟᱹᱞᱟᱹᱭ ᱦᱩᱭᱩᱜᱼᱟ, ᱟᱯᱮᱭᱟᱜ ᱯᱷᱟᱭᱫᱟ ᱦᱩᱭᱩᱜᱼᱟ᱾ ᱤᱥᱚᱨᱮ ᱥᱟᱞᱟᱜ ᱢᱟ ᱦᱟᱞᱮᱞᱩᱭᱟ᱾ ᱛᱤᱦᱤᱧ ᱟᱵᱚᱨᱮᱱ ᱜᱚᱜᱚ ᱛᱤᱱᱟᱹᱜ ᱢᱚᱡᱽ ᱟᱵᱚ ᱞᱟᱹᱜᱤᱫ ᱮ ᱵᱮᱵᱚᱥᱛᱷᱟ ᱟᱠᱟᱫᱟ᱾ ᱱᱚᱣᱟ ᱟᱛᱳ ᱨᱮᱱ ᱢᱤᱢᱤᱫ ᱠᱚ ᱚᱠᱚᱭ ᱵᱚᱱ ᱥᱟᱵ ᱫᱚᱦᱚ ᱠᱟᱱᱟ, ᱵᱚᱱ ᱡᱚᱢᱠᱟᱣ ᱥᱚᱸᱜᱮ ᱠᱟᱱᱟ, ᱛᱤᱱᱟᱹᱜ ᱠᱩᱨᱩᱢᱩᱴᱩ᱾ ᱱᱚᱣᱟ ᱞᱟᱹᱜᱤᱫ ᱛᱮ ᱤᱥᱚᱨ ᱵᱟᱹᱲᱛᱤᱧ ᱥᱟᱨᱦᱟᱣ ᱫᱮᱭᱟ᱾ ᱟᱵᱚ ᱞᱟᱹᱜᱤᱫ, ᱚᱠᱚᱭ ᱞᱟᱹᱜᱤᱫ? ᱮᱴᱟᱜ ᱦᱚᱲ ᱠᱚ ᱞᱟᱹᱜᱤᱫ ᱫᱚ ᱵᱟᱝ, ᱢᱟᱱᱣᱟ ᱡᱟᱹᱛ ᱨᱮᱱ ᱠᱚ ᱞᱟᱹᱜᱤᱫ᱾ ᱱᱚᱣᱟ ᱠᱩᱨᱩᱢᱩᱴᱩ ᱠᱟᱱᱟ ᱡᱮ ᱟᱵᱚ ᱦᱚᱸ ᱟᱵᱚᱣᱟᱜ ᱜᱷᱟᱨᱚᱸᱡᱽ ᱡᱤᱥᱩ ᱢᱟᱹᱥᱤᱭᱟᱜ ᱴᱷᱚᱱᱚᱠ ᱞᱟᱹᱜᱤᱫ ᱵᱚᱱ ᱦᱩᱭ ᱦᱚᱪᱚᱭ, ᱟᱵᱚᱣᱟᱜ ᱡᱤᱭᱚᱱ ᱡᱤᱥᱩ ᱢᱟᱹᱥᱤᱭᱟᱜ ᱴᱷᱚᱱᱚᱠ ᱞᱟᱹᱜᱤᱫ ᱵᱚᱱ ᱦᱩᱭ ᱦᱚᱪᱚᱭ᱾ ᱦᱟᱞᱮᱞᱩᱭᱟ᱾ ᱱᱤᱛᱚᱜ ᱥᱟᱭᱛᱟᱱᱟᱜ ᱜᱚᱵᱚᱞ ᱨᱮ ᱟᱵᱚᱨᱮᱱ ᱡᱩᱣᱟᱹᱱ ᱠᱚᱲᱟ, ᱡᱩᱣᱟᱹᱱ ᱠᱩᱲᱤ, ᱜᱚᱜᱚ ᱵᱟᱵᱟ ᱠᱚ ᱚᱠᱚᱭ ᱫᱚ ᱫᱟᱨᱮ ᱵᱩᱴᱟᱹ ᱨᱮ ᱫᱤᱱ ᱩᱥᱟᱹᱨᱟ ᱠᱚ ᱪᱟᱞᱟᱣ ᱜᱚᱫᱚᱜᱼᱟ, ᱚᱱᱟ ᱫᱚ ᱥᱟᱭᱛᱟᱱᱟᱜ ᱜᱚᱵᱚᱞ ᱠᱟᱱᱟ᱾ ᱦᱟᱞᱮᱞᱩᱭᱟ᱾ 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 ᱩᱱᱠᱩᱣᱟᱜ ᱫᱚᱥ ᱫᱚ ᱵᱟᱝ ᱠᱟᱱᱟ, ᱥᱟᱭᱛᱟᱱ ᱜᱮ ᱤᱱᱟᱹᱜ ᱡᱷᱟᱹᱞᱤ, ᱤᱱᱟᱹᱜ ᱫᱟᱲᱮ ᱵᱟᱵᱮᱨ ᱛᱮ ᱩᱱᱠᱩᱭᱮ ᱛᱚᱞ ᱠᱟᱫ ᱠᱚᱣᱟ, ᱡᱮ ᱚᱸᱰᱮ ᱠᱷᱚᱱ ᱨᱟᱲᱟ ᱟᱹᱰᱤ ᱢᱩᱥᱠᱤᱞ ᱜᱮᱭᱟ᱾ ᱟᱨ ᱚᱱᱟ ᱠᱷᱚᱱ ᱨᱟᱲᱟᱜ ᱞᱟᱹᱜᱤᱫ ᱠᱟᱱ ᱜᱮᱭᱟ ᱛᱮᱦᱮᱧ ᱱᱚᱣᱟ ᱦᱚᱞᱟ ᱟᱨ ᱛᱮᱦᱮᱧ ᱟᱨ ᱜᱟᱯᱟ ᱫᱚ᱾ ᱦᱟᱞᱮᱞᱩᱭᱟ, ᱦᱟᱞᱮᱞᱩᱭᱟ᱾ ᱩᱱᱠᱩ ᱛᱩᱞᱩᱡ ᱡᱟᱦᱟᱱ ᱫᱩᱥᱢᱟᱱᱤ ᱵᱟᱹᱱᱩᱜᱼᱟ᱾ ᱟᱯᱮ ᱥᱚᱸᱜᱮ ᱡᱟᱦᱟᱱᱟᱜ ᱫᱩᱥᱢᱟᱱᱤ ᱢᱮᱱᱟᱜ ᱛᱤᱧᱟᱹ? ᱢᱮᱱᱟᱜ ᱛᱤᱧᱟᱹ? ᱡᱟᱦᱟᱱᱟᱜ ᱠᱩᱢᱵᱽᱲᱩ ᱠᱟᱜ ᱥᱮ ᱪᱮᱫ? ᱦᱟᱞᱮᱞᱩᱭᱟ᱾ ᱥᱮ ᱯᱮ ᱠᱩᱢᱵᱽᱲᱩ ᱠᱟᱫᱟ ᱤᱧᱟᱹᱜ? ᱟᱫᱚ ᱠᱚ ᱢᱮᱱᱟ, "ᱱᱩᱠᱩ ᱢᱟᱥᱮ ᱫᱚ ᱛᱟᱠ ᱛᱟᱠ ᱨᱮ ᱟᱹᱰᱤ ᱟᱸᱴ ᱠᱚ ᱨᱟᱸᱜᱟᱜᱼᱟ᱾" ᱪᱮᱫ ᱫᱩᱥᱢᱟᱱᱤ ᱦᱚᱸ ᱵᱟᱹᱱᱩᱜᱼᱟ᱾ ᱡᱤᱥᱩ ᱞᱟᱹᱜᱤᱫ, ᱡᱤᱥᱩ ᱞᱟᱹᱜᱤᱫ, ᱡᱤᱥᱩ ᱤᱭᱟᱹᱛᱮ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱮᱱᱛᱮ ᱪᱮᱫ ᱞᱮᱠᱟ ᱡᱤᱥᱩᱭ ᱢᱮᱱᱮᱫ ᱠᱟᱱᱟ, ᱤᱧ ᱫᱚᱧ ᱦᱤᱡᱩᱜᱼᱟ, ᱤᱧ ᱨᱮᱱ ᱡᱩᱨᱤ ᱫᱚ ᱥᱟᱡᱟᱣ ᱠᱟᱱ, ᱥᱟᱯᱲᱟᱣ ᱠᱟᱱ ᱡᱮᱢᱚᱱᱤᱧ ᱧᱟᱢᱮ᱾ ᱦᱟᱞᱮᱞᱩᱭᱟ᱾ ᱡᱤᱥᱩ ᱨᱮᱱ ᱡᱩᱨᱤ ᱫᱚ ᱚᱠᱚᱭ ᱠᱟᱱᱟ? ᱡᱤᱥᱩ ᱨᱮᱱ ᱡᱩᱨᱤ ᱫᱚ ᱚᱠᱚᱭ ᱠᱟᱱᱟ? ᱟᱢ ᱠᱟᱱᱟᱢ᱾ ᱚᱠᱚᱭ ᱠᱟᱱᱟᱭ? ᱟᱵᱚ ᱠᱟᱱᱟ ᱵᱚᱱ ᱡᱤᱥᱩ ᱨᱮᱱ ᱡᱩᱨᱤ ᱫᱚ᱾ ᱡᱤᱥᱩᱭ ᱦᱤᱡᱩᱜᱼᱟ᱾ ᱪᱮᱫ ᱞᱮᱠᱟ ᱵᱟᱯᱞᱟ ᱨᱮ ᱛᱤᱱᱟᱹᱜ ᱢᱚᱡᱽ ᱵᱟᱹᱦᱩ ᱠᱩᱲᱤ ᱠᱚ ᱥᱟᱡᱟᱣ ᱠᱚᱣᱟ, ᱥᱟᱡᱟᱣ ᱠᱚᱣᱟ ᱠᱚ ᱥᱮ ᱵᱟᱝ? ᱡᱟᱶᱟᱭ ᱠᱚᱲᱟ ᱦᱚᱸ ᱚᱱᱠᱟᱭ ᱥᱟᱡᱟᱣ ᱠᱚᱣᱟ, ᱟᱨ ᱟᱞᱚᱢ ᱨᱚᱲ ᱵᱟᱲᱟᱭᱟ᱾ ᱦᱟᱞᱮᱞᱩᱭᱟ᱾ ᱛᱤᱱᱟᱹᱜ ᱢᱚᱡᱽ, ᱛᱤᱱᱟᱹᱜ ᱱᱟᱯᱟᱭ᱾ ᱟᱢ ᱨᱮᱱ ᱡᱤᱥᱩ ᱚᱱᱟᱭ ᱠᱷᱚᱡᱽ ᱠᱟᱱᱟ᱾ ᱟᱨ ᱱᱚᱣᱟ ᱥᱟᱯᱲᱟᱣ ᱠᱚ ᱞᱟᱹᱜᱤᱫ ᱫᱚ ᱪᱮᱫ ᱞᱮᱠᱟ ᱟᱵᱚ ᱠᱩᱲᱤ ᱥᱟᱯᱲᱟᱣ ᱠᱚ ᱞᱟᱹᱜᱤᱫ ᱵᱚᱱ ᱠᱩᱞᱮᱫ ᱠᱚᱣᱟ ᱠᱩᱲᱤ ᱚᱲᱟᱜ ᱛᱮ, ᱟᱞᱮ ᱫᱚ ᱥᱟᱯᱲᱟᱣ ᱠᱚ ᱠᱟᱱᱟᱞᱮ᱾ ᱦᱟᱞᱮᱞᱩᱭᱟ᱾ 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 ᱚᱱᱠᱟ ᱞᱮ ᱥᱟᱯᱲᱟᱣ ᱯᱮᱭᱟ ᱡᱮ ᱭᱤᱥᱩ ᱢᱟᱹᱥᱤ ᱦᱮᱡ ᱠᱟᱛᱮ, ᱣᱟᱦ, ᱮᱠᱫᱚᱢ ᱟᱹᱰᱤ ᱢᱚᱡᱽ ᱠᱚ ᱥᱟᱯᱲᱟᱣ ᱠᱟᱫᱮᱭᱟ, ᱠᱩᱥᱤᱧ ᱟᱹᱭᱠᱟᱹᱣ ᱠᱮᱫᱟ᱾ ᱦᱟᱞᱮᱞᱩᱭᱟ᱾ ᱦᱟᱞᱮᱞᱩᱭᱟ᱾ ᱟᱫᱚ ᱞᱮ ᱥᱟᱯᱲᱟᱣ ᱫᱮᱭᱟ, ᱞᱩᱛᱩᱨ ᱨᱮ ᱦᱚᱦᱚ ᱠᱟᱱᱟ᱾ ᱟᱫᱚᱧ ᱢᱮᱱᱫᱟ, ᱤᱧ ᱫᱚ ᱵᱟᱹᱧ ᱠᱩᱥᱤᱭᱟᱜᱼᱟ, ᱤᱧ ᱫᱚ ᱵᱟᱹᱧ ᱦᱚᱨᱚᱜᱟ᱾ ᱦᱟᱞᱮᱞᱩᱭᱟ᱾ ᱴᱩᱴᱩᱨᱤ ᱞᱟᱜᱟᱣ ᱠᱟᱱᱟ, ᱢᱮᱱᱫᱟ, ᱵᱟᱝ ᱴᱩᱴᱩᱨᱤᱭᱟ, ᱤᱧ ᱫᱚ ᱵᱟᱹᱧ ᱠᱩᱥᱤᱭᱟᱜ ᱠᱟᱱᱟ᱾ ᱩᱱᱤᱭᱟᱜ ᱥᱟᱯᱲᱟᱣ ᱢᱚᱡᱽ ᱦᱩᱭᱩᱜ ᱜᱮᱭᱟ? ᱪᱤᱠᱟ ᱦᱩᱭᱩᱜᱼᱟ? ᱟᱨ ᱩᱱᱤ ᱫᱩᱲᱩᱵ ᱠᱟᱱᱟᱭ, ᱢᱮᱱᱟ, ᱚᱠᱟᱴᱟᱜ ᱛᱮᱠᱚ ᱥᱟᱯᱲᱟᱣ ᱫᱮᱭᱟ, ᱚᱠᱟ ᱞᱮᱠᱟ ᱩᱱᱠᱩ ᱠᱚ ᱵᱟᱲᱟᱭᱟ, ᱯᱟᱥᱮᱡ ᱢᱚᱡᱽ ᱜᱮᱠᱚ ᱦᱩᱫᱤᱥ ᱠᱟᱫᱟ, ᱢᱚᱡᱽ ᱜᱮᱠᱚ ᱥᱟᱯᱲᱟᱣ ᱮᱭᱟ᱾ ᱦᱟᱞᱮᱞᱩᱭᱟ᱾ ᱟᱨ ᱩᱱᱠᱩ ᱥᱚᱸᱜᱮ ᱢᱤᱞᱟᱹᱣ ᱞᱮᱱᱠᱷᱟᱡ ᱢᱚᱡᱽ ᱠᱚ ᱥᱟᱯᱲᱟᱣ ᱮᱭᱟ ᱥᱮ ᱵᱟᱝ? ᱵᱟᱞᱮ ᱪᱟᱞᱟᱜᱼᱟ ᱟᱞᱮ ᱫᱚ, ᱚᱸᱰᱮ ᱫᱚ ᱤᱨᱠᱷᱟᱹ ᱜᱮ ᱠᱚ ᱪᱮᱫ ᱠᱚᱪᱚ ᱠᱚ ᱨᱚᱲ, ᱵᱟᱞᱮ ᱥᱟᱦᱟᱣ ᱫᱟᱲᱮᱭᱟᱜᱼᱟ᱾ ᱢᱟ ᱫᱟᱹᱲ ᱠᱟᱜ ᱢᱮ, ᱥᱟᱯᱲᱟᱣ ᱥᱟᱡᱟᱣᱟ᱾ ᱦᱟᱞᱮᱞᱩᱭᱟ᱾